ᱡᱚᱦᱟᱨ ᱜᱮ, ᱥᱟᱱᱛᱟᱲᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱪᱮᱫ ᱵᱚᱱ ᱪᱤᱠᱟᱹᱭᱫᱟ, ᱪᱚᱞᱚ ᱞᱟᱦᱟ ᱥᱮᱫ ᱧᱮᱞ ᱛᱟᱵᱚᱱ ᱯᱮ ᱦᱟᱸᱜ᱾ ᱱᱤᱛᱚᱜ ᱯᱮ ᱧᱮᱞ ᱫᱟᱲᱮᱭᱟᱹᱧ ᱠᱟᱱᱟ, ᱤᱧ ᱛᱩᱯᱩ ᱠᱟᱛᱮᱧ ᱦᱮᱡ ᱟᱠᱟᱱᱟ, ᱦᱮᱸ ᱥᱮ, ᱥᱮᱛᱟᱜ ᱥᱮᱛᱟᱜ ᱛᱩᱯᱩ ᱠᱟᱛᱮᱧ ᱦᱮᱡ ᱟᱠᱟᱱᱟ᱾ ᱟᱨ ᱩᱛᱩ ᱠᱚ ᱵᱟᱹᱱᱩᱜ ᱠᱷᱟᱹᱛᱤᱨ ᱱᱤᱛᱚᱜ ᱵᱮᱸᱜᱟᱲ ᱠᱟᱹᱴᱤᱡ ᱨᱟᱯᱟᱜ ᱞᱟᱹᱜᱤᱫ, ᱦᱮᱸ ᱥᱮ, ᱱᱚᱜᱼᱚᱭ ᱵᱮᱸᱜᱟᱲ ᱢᱮᱱᱟᱜ ᱟᱠᱟᱫᱟ, ᱵᱮᱸᱜᱟᱲ ᱠᱟᱹᱴᱤᱡ ᱨᱟᱯᱟᱜ ᱞᱟᱹᱜᱤᱫ ᱵᱚᱱ, ᱦᱮᱸ᱾ ᱦᱮᱸ᱾ ᱦᱳᱭ, ᱱᱤᱛᱚᱜ ᱯᱮ ᱧᱮᱞ ᱮᱫᱟ ᱵᱮᱸᱜᱟᱲ ᱜᱮᱫ ᱪᱟᱞᱟᱜ ᱠᱟᱱᱟ, ᱦᱮᱸ ᱥᱮ, ᱟᱨ ᱡᱟᱛᱮ ᱜᱮᱫ ᱦᱩᱭᱩᱜ ᱠᱟᱱᱟ, ᱡᱟᱛᱮ ᱛᱤᱡᱩ ᱢᱤᱡᱩ ᱠᱚ ᱛᱟᱦᱮᱸ ᱫᱟᱲᱮᱭᱟᱜᱼᱟ, ᱛᱚ ᱚᱱᱟ ᱠᱷᱟᱹᱛᱤᱨ᱾ ᱪᱷᱳᱴᱳ ᱯᱮᱸᱡᱟᱹ ᱠᱚ ᱵᱚᱱᱟ ᱱᱩᱭ ᱫᱚ᱾ ᱱᱚᱣᱟ ᱵᱟᱭ ᱠᱮᱪᱟᱜᱚᱜᱼᱟ᱾ ᱱᱚᱜᱼᱚᱭ ᱱᱚᱰᱮ ᱧᱮᱞ ᱫᱟᱯᱮ, ᱟᱬᱜᱚ ᱦᱩᱭ ᱠᱟᱱᱟ, ᱱᱤᱛᱚᱜ ᱫᱚ ᱤᱥᱤᱱ ᱜᱚᱫ ᱟᱠᱟᱱᱟ ᱟᱹᱰᱤ ᱪᱮᱦᱨᱟ᱾ ᱟᱨ ᱱᱚᱛᱮ ᱨᱮ ᱯᱮᱸᱭᱟᱡᱽ ᱠᱚ ᱜᱮᱫ ᱪᱟᱞᱟᱜ ᱠᱟᱱᱟ, ᱟᱨ ᱚᱱᱟ ᱢᱟᱹᱨᱤᱪ ᱢᱤᱫᱴᱮᱱ ᱞᱟᱜᱟᱣ ᱦᱩᱭᱩᱜ ᱠᱟᱱᱟ ᱦᱟᱸᱜ, ᱦᱮᱸ ᱥᱮ᱾ ᱟᱨ ᱡᱚᱢ ᱠᱟᱛᱮ ᱵᱚᱱ ᱧᱮᱞᱟ ᱦᱟᱸᱜ ᱪᱮᱫ ᱞᱮᱠᱟ ᱴᱮᱥᱴ ᱟᱠᱟᱱᱟ ᱦᱟᱸᱜ᱾ ᱟᱫᱚ ᱱᱤᱭᱟᱹ ᱢᱤᱫᱴᱮᱱ ᱢᱟᱹᱨᱤᱪ ᱛᱮᱫᱚ ᱵᱟᱝ ᱦᱩᱭᱩᱜᱼᱟ, ᱟᱨ ᱠᱤᱪᱷᱩ ᱢᱟᱹᱨᱤᱪ ᱵᱚᱱ ᱞᱟᱜᱟᱣᱟᱜᱼᱟ, ᱦᱮᱸ ᱥᱮ᱾ ᱱᱤᱛᱚᱜ ᱫᱚ ᱠᱤᱪᱷᱩ ᱢᱟᱹᱨᱤᱪ ᱫᱟᱨᱮ ᱵᱚᱱ ᱪᱟᱞᱟᱣ ᱜᱚᱫ ᱞᱮᱱ ᱜᱮ᱾ ᱟᱨ ᱱᱚᱜᱼᱚᱭ ᱯᱮ ᱧᱮᱞ ᱮᱫᱟ, ᱱᱚᱛᱮ ᱨᱮ ᱢᱟᱹᱨᱤᱪ ᱫᱟᱨᱮ ᱞᱮ ᱨᱚᱦᱚᱭ ᱠᱟᱫᱟ, ᱟᱨ ᱢᱟᱹᱨᱤᱪ ᱫᱟᱨᱮ ᱥᱩᱨ ᱤᱧ ᱦᱮᱡ ᱟᱠᱟᱱᱟ, ᱦᱮᱸ ᱥᱮ, ᱜᱚᱫ ᱞᱮᱜᱮ ᱵᱚᱱ᱾ ᱱᱚᱜᱼᱚᱭ ᱯᱮ ᱧᱮᱞ ᱮᱫᱟ, ᱱᱚᱣᱟ ᱫᱚ ᱟᱞᱮ ᱟᱯᱮᱞ ᱢᱟᱹᱨᱤᱪ ᱞᱮ ᱨᱚᱦᱚᱭ ᱠᱟᱫᱟ, ᱦᱮᱸ ᱥᱮ, ᱱᱚᱣᱟ ᱫᱚ ᱟᱯᱮᱞ ᱢᱟᱹᱨᱤᱪ ᱠᱟᱱᱟ᱾ ᱟᱨ ᱱᱚᱜᱼᱚᱭ ᱧᱮᱞ ᱯᱮ ᱪᱮᱫᱠᱟ ᱡᱚ ᱠᱟᱱᱟ᱾ ᱜᱚᱫ ᱞᱮᱜᱮ ᱵᱚᱱ, ᱜᱚᱫ ᱠᱟᱛᱮ ᱵᱚᱱ ᱤᱫᱤ ᱞᱮᱜᱮ᱾ ᱠᱚ ᱜᱚᱫ ᱠᱟᱛᱮ ᱵᱚᱱ ᱤᱫᱤᱭᱮᱫᱟ ᱱᱤᱛᱚᱜ ᱫᱚ᱾ ᱟᱨ ᱱᱤᱭᱟᱹ ᱢᱟᱹᱨᱤᱪ ᱵᱚᱱ ᱢᱮᱥᱟᱣᱟᱜᱼᱟ᱾ ᱱᱤᱭᱟᱹ ᱜᱮ ᱠᱚᱴᱷᱤᱱ ᱜᱮ ᱡᱷᱟᱞ ᱜᱮᱭᱟ, ᱦᱮᱸ ᱥᱮ, ᱠᱤᱱᱛᱩ ᱟᱯᱮᱞ ᱫᱚ ᱦᱮᱲᱮᱢ ᱜᱮᱭᱟ, ᱢᱟᱹᱨᱤᱪ ᱠᱟᱱᱟ ᱛᱚ, ᱚᱱᱟ ᱢᱟᱹᱨᱤᱪ ᱠᱷᱟᱹᱛᱤᱨ ᱜᱮ ᱡᱷᱟᱞ ᱜᱮᱭᱟ᱾ ᱟᱨ ᱱᱚᱰᱮ ᱫᱚ ᱧᱮᱞ ᱫᱟᱯᱮ ᱞᱟᱜᱟᱣ ᱦᱩᱭᱩᱜ ᱠᱟᱱᱟ, ᱵᱟᱨᱭᱟ ᱢᱟᱹᱨᱤᱪ ᱞᱟᱜᱟᱣ ᱦᱩᱭᱱᱟ᱾ ᱵᱟᱹᱵᱩ, ᱟᱢ ᱫᱚ ᱚᱠᱟᱛᱮ ᱪᱟᱞᱟᱣ ᱮᱱᱟ ᱥᱳᱱᱟ? ᱦᱮᱸ? ᱵᱚᱸᱜᱟ ᱧᱮᱞ᱾ ᱚᱠᱟᱛᱮᱢ ᱪᱟᱞᱟᱣ ᱠᱟᱱᱟ ᱥᱳᱱᱟ? ᱦᱮᱸ, ᱵᱚᱸᱜᱟ ᱧᱮᱞ᱾ ᱵᱚᱸᱜᱟ ᱧᱮᱞ? ᱤ ᱵᱟᱵᱟ ᱨᱮ, ᱵᱚᱸᱜᱟ ᱧᱮᱞ ᱪᱟᱞᱟᱣ ᱞᱮᱱᱟ ᱟᱡ ᱫᱚ᱾ ᱪᱮᱫ? ᱟᱨ ᱱᱚᱛᱮ ᱨᱮ ᱱᱤᱛᱚᱜ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱥᱤᱯᱤ ᱪᱟᱞᱟᱜ ᱠᱟᱱᱟ, ᱦᱮᱸ ᱥᱮ᱾ ᱟᱨ ᱤᱧ ᱢᱟ ᱱᱤᱛᱚᱜ ᱠᱷᱚᱱ ᱜᱮ ᱩᱞᱤ ᱫᱟᱜ ᱠᱚ ᱤᱭᱟᱹ ᱜᱚᱫᱚᱜ ᱠᱟᱱ ᱛᱤᱧᱟ ᱡᱚᱢ ᱞᱟᱹᱜᱤᱫ᱾ ᱠᱚᱴᱷᱤᱱ ᱴᱮᱥᱴ ᱜᱮ ᱧᱮᱞᱚᱜ ᱠᱟᱱᱟ, ᱢᱟᱹᱨᱤᱪ ᱴᱟᱜ ᱡᱟ ᱥᱤᱵᱤᱞ ᱜᱮ ᱧᱮᱞᱚᱜ ᱠᱟᱱᱟ ᱥᱮ, ᱟᱯᱮᱞ ᱢᱟᱹᱨᱤᱪ ᱥᱮ᱾ ᱟᱨ ᱟᱯᱮ ᱥᱮᱫ ᱱᱚᱝᱠᱟ ᱢᱟᱹᱨᱤᱪ ᱢᱮᱱᱟᱜᱼᱟ ᱥᱮ ᱵᱟᱝ, ᱞᱟᱹᱭ ᱛᱟᱵᱚᱱ ᱯᱮ ᱦᱟᱸᱜ, ᱦᱮᱸ ᱥᱮ᱾ ᱱᱚᱛᱮ ᱨᱮᱯᱮ ᱧᱮᱞ ᱮᱫᱟ, ᱢᱟᱰᱟ ᱦᱩᱲᱩ ᱥᱟᱯᱷᱟ ᱪᱟᱞᱟᱜ ᱠᱟᱱᱟ, ᱠᱤᱪᱷᱩ ᱰᱟᱦᱟᱨ ᱨᱮ ᱢᱟᱰᱟ ᱦᱩᱭᱱᱟ ᱛᱚ, ᱟᱨ ᱚᱱᱟ ᱠᱚ ᱠᱟᱹᱴᱤᱡ ᱫᱷᱤᱨᱤ ᱠᱟᱱᱟ, ᱟᱫᱚ ᱱᱚᱣᱟ ᱠᱚᱜᱮ ᱥᱟᱯᱷᱟ ᱪᱟᱞᱟᱜ ᱠᱟᱱᱟ ᱱᱚᱛᱮ ᱨᱮ᱾ ᱥᱟᱯᱷᱟ ᱠᱚ ᱦᱩᱭᱱᱟ ᱥᱮ ᱵᱟᱝ? ᱦᱮᱨᱤᱭᱟ᱾ ᱠᱩᱨᱤᱡ ᱫᱷᱤᱨᱤ᱾ ᱦᱮᱸ, ᱧᱮᱞ ᱫᱟᱯᱮ ᱛᱤᱱᱟᱹᱜ ᱪᱮᱦᱨᱟ ᱥᱟᱯᱷᱟ ᱟᱠᱟᱱᱟ᱾ ᱥᱟᱯᱷᱟ ᱞᱩᱢᱛᱤ ᱤᱫᱤ ᱢᱮᱱᱟᱜᱼᱟ᱾ ᱫᱮ, ᱫᱟᱠᱟ ᱞᱩ ᱟᱹᱧ ᱢᱮ, ᱫᱮ, ᱫᱟᱠᱟ ᱡᱚᱢ ᱦᱩᱭᱩᱜᱼᱟ, ᱫᱮ᱾ ᱛᱚ, ᱫᱟᱠᱟ ᱵᱚᱱ ᱡᱚᱢ ᱜᱚᱫᱟ᱾ ᱵᱮᱸᱜᱟᱲ ᱥᱤᱯᱤ ᱢᱟ ᱦᱩᱭ ᱠᱟᱱᱟ ᱱᱤᱛᱚᱜ᱾ ᱵᱮᱸᱜᱟᱲ ᱥᱤᱯᱤ ᱟᱨ ᱢᱟᱞᱦᱟᱱ ᱩᱛᱩ᱾ ᱟᱨ ᱱᱚᱜᱼᱚᱭ ᱫᱟᱜ ᱢᱟᱹᱰᱤ ᱫᱟᱠᱟ ᱡᱚᱢ ᱪᱟᱞᱟᱜ ᱠᱟᱱᱟ᱾ ᱫᱟᱨᱩᱱ ᱴᱮᱥᱴ ᱠᱟᱱᱟ, ᱠᱩᱴᱷᱤᱱ ᱥᱤᱵᱤᱞ᱾